ᱛᱚ ᱛᱮᱦᱮᱧᱟᱜ 25ᱥᱮ ᱢᱮ, ᱛᱮᱦᱮᱧᱟᱜ ᱯᱨᱳᱜᱨᱟᱢ ᱵᱟᱠᱷᱨᱟ ᱛᱮ ᱱᱚᱜᱼᱚᱭ ᱥᱟᱹᱛ ᱠᱟᱛᱮ ᱞᱤᱧ ᱚᱰᱚᱝ ᱮᱱᱟ ᱱᱚᱰᱮ᱾ ᱟᱨ ᱪᱚᱞᱚ ᱛᱟᱦᱞᱮ ᱛᱮᱦᱮᱧᱟᱜ ᱯᱨᱳᱜᱨᱟᱢ, 25 ᱛᱟᱹᱨᱤᱠᱷ ᱨᱮᱱᱟᱜ ᱯᱨᱳᱜᱨᱟᱢ ᱵᱚᱱ ᱧᱮᱞ ᱞᱮᱜᱮ᱾ ᱪᱮᱫ ᱠᱚ ᱛᱮᱦᱮᱧ ᱫᱚ ᱪᱮᱫ ᱞᱮᱠᱟᱱᱟᱜ ᱠᱚ ᱥᱟᱯᱲᱟᱣ ᱟᱠᱟᱫᱟ᱾ ᱦᱚᱞᱟ ᱢᱟ ᱮᱱᱮᱡ ᱥᱮᱨᱮᱧ, ᱫᱚᱝ, ᱞᱟᱜᱽᱲᱮ, ᱵᱟᱦᱟ ᱟᱹᱰᱤ ᱠᱤᱪᱷᱩ ᱦᱩᱭᱱᱟ ᱱᱚᱣᱟ ᱛᱨᱤᱯᱩᱨᱟ ᱫᱤᱥᱚᱢ ᱨᱮᱱᱟᱜ᱾ ᱟᱨ ᱛᱮᱦᱮᱧ ᱪᱚᱞᱚ ᱧᱮᱞ ᱞᱮᱜᱮ ᱵᱚᱱ᱾ ᱟᱨ ᱱᱚᱜᱼᱚᱭ ᱱᱚᱰᱮ ᱧᱤᱫᱟᱹ ᱱᱚᱣᱟᱴᱟᱜ ᱨᱩᱢ ᱨᱮᱞᱤᱧ ᱛᱟᱦᱮᱸ ᱠᱟᱱᱟ, ᱛᱟᱭᱚᱢ ᱥᱮᱫ ᱵᱚᱱ ᱧᱮᱞᱮᱜᱼᱟ, ᱱᱚᱣᱟᱴᱟᱜ ᱨᱩᱢ ᱨᱮᱞᱤᱧ ᱛᱟᱦᱮᱸ ᱠᱟᱱᱟ, ᱱᱚᱣᱟ ᱚᱲᱟᱜ ᱨᱮᱜᱮ᱾ ᱟᱨ ᱱᱚᱰᱮ ᱠᱷᱚᱱ ᱜᱮ ᱱᱚᱜᱼᱚᱭ ᱱᱤᱛᱚᱜ ᱥᱟᱹᱛ ᱠᱟᱛᱮ ᱚᱰᱚᱝᱚᱜ ᱦᱩᱭᱩᱜ ᱠᱟᱱᱟ᱾ ᱟᱨ ᱮᱱᱠᱷᱟᱱ ᱫᱮᱞᱟ ᱵᱚᱱ ᱧᱮᱞ ᱞᱮᱜᱮ ᱵᱚᱱ᱾ ᱟᱨ ᱜᱚᱨᱚᱢ ᱦᱚᱸ ᱫᱚᱢᱮ ᱡᱳᱨ ᱢᱮᱱᱟᱜ ᱟᱠᱟᱫᱟ᱾ ᱦᱚᱞᱟ ᱫᱚᱭ ᱫᱟᱜ ᱞᱮᱫᱟᱭ ᱛᱨᱤᱯᱩᱨᱟ ᱨᱮ, ᱦᱚᱞᱟ ᱟᱹᱰᱤ ᱥᱚᱠᱛᱚ ᱫᱟᱜ, ᱢᱚᱴᱟᱢᱩᱴᱤ 1 ᱵᱟᱡᱟᱜ ᱠᱷᱚᱱ 2 ᱵᱟᱡᱟᱜ ᱫᱷᱟᱹᱵᱤᱡ ᱫᱚ ᱟᱹᱰᱤ ᱥᱚᱠᱛᱚᱭ ᱫᱟᱜ ᱟᱠᱟᱫᱟᱭ᱾ ᱟᱨ ᱛᱮᱦᱮᱧ ᱦᱚᱸ ᱟᱥᱟ ᱠᱚᱨᱮ ᱫᱟᱜᱟᱭ, ᱨᱤᱢᱤᱞ ᱨᱤᱢᱤᱞ ᱢᱮᱱᱟᱜ ᱟᱠᱟᱫᱟ ᱱᱚᱛᱮᱱᱟᱜ ᱚᱭᱮᱫᱟᱨ ᱦᱟᱸᱜ᱾ ᱟᱨ ᱪᱮᱫ ᱞᱮᱠᱟᱭᱮᱫᱟᱭ ᱚᱱᱟᱜᱮ᱾ ᱟᱨ ᱪᱚᱞᱚ ᱵᱚᱱ᱾ ঊনকোটি জেলার জেলা পারগানা। ᱚᱲᱟᱜ ᱥᱩᱨ ᱥᱩᱯᱩᱨ ᱨᱮᱜᱮ ᱦᱟᱸᱜ ᱦᱩᱭᱩᱜ ᱠᱟᱱᱟ ᱯᱨᱳᱜᱨᱟᱢ᱾ ᱚᱱᱟ ᱪᱟᱭᱱᱟ ᱞᱮᱠᱟ ᱨᱟᱥᱛᱟ ᱫᱷᱟᱨᱮ ᱨᱮ᱾ ᱟᱨ ᱱᱚᱜᱼᱚᱭ ᱱᱚᱛᱮ ᱮᱱᱟᱱᱟᱜ ᱡᱟᱦᱟᱸ ᱵᱚᱱ ᱧᱮᱞ ᱠᱮᱫᱟ ᱮᱱᱟᱝ, ᱱᱚᱣᱟ ᱱᱚᱣᱟ ᱫᱚ ᱨᱟᱵᱟᱨ ᱜᱟᱪᱷ᱾ ᱦᱮᱸ, ᱨᱟᱵᱟᱨ ᱜᱟᱪᱷ, ᱨᱟᱵᱟᱨ ᱫᱟᱨᱮ, ᱨᱟᱵᱟᱨ ᱫᱟᱨᱮ᱾ ᱨᱟᱵᱟᱨ ᱵᱟᱜᱟᱱ᱾ ᱵᱟᱜᱟᱱ ᱵᱚᱱ ᱧᱮᱞ ᱠᱮᱫ᱾ ᱮᱱᱟᱱ ᱡᱟᱦᱟᱸ ᱞᱤᱧ ᱫᱮᱠᱷᱟᱣᱟᱫ ᱯᱮᱭᱟ, ᱡᱟᱦᱟᱸ ᱵᱞᱚᱜ ᱪᱮᱱᱮᱞ ᱨᱮ᱾ ᱦᱳᱭ᱾ ᱮᱱᱟᱱ ᱡᱟᱦᱟᱸ ᱞᱤᱧ ᱩᱫᱩᱜ ᱟᱫ ᱯᱮᱭᱟ, ᱚᱱᱟ ᱨᱮ᱾ ᱟᱨ ᱪᱚᱞᱚ ᱵᱚᱱ ᱛᱮᱦᱮᱧᱟᱜ ᱯᱨᱳᱜᱨᱟᱢ ᱨᱮᱵᱚᱱ ᱧᱮᱞ ᱠᱚᱣᱟ ᱛᱤᱱᱟᱹᱜ ᱜᱟᱱ ᱥᱟᱱᱛᱟᱲ ᱠᱚ ᱡᱟᱣᱨᱟ ᱟᱠᱟᱱᱟ᱾ ᱦᱚᱞᱟ ᱢᱟ ᱟᱹᱰᱤ ᱥᱟᱸᱜᱮ ᱠᱚ ᱛᱟᱦᱮᱸ ᱠᱟᱱᱟ, ᱮᱱᱠᱷᱟᱱ ᱛᱮᱦᱮᱧ ᱛᱤᱱᱟᱹᱜ ᱜᱟᱱ ᱠᱚ ᱡᱟᱣᱨᱟ ᱟᱠᱟᱱᱟ ᱦᱟᱸᱜ᱾ ᱟᱨ ᱱᱚᱜᱼᱚᱭ ᱱᱚᱛᱮ ᱛᱟᱭᱚᱢ ᱥᱮᱱ ᱟᱨᱚ ᱵᱚᱱ ᱧᱮᱞᱮᱫᱼᱟ, ᱱᱚᱣᱟ ᱦᱚᱸ ᱥᱟᱱᱛᱟᱲᱟᱜ ᱚᱲᱟᱜ ᱠᱟᱱ ᱜᱮᱭᱟ᱾ ᱟᱨ ᱱᱚᱰᱮ ᱜᱮ ᱦᱚᱞᱟ ᱢᱟᱹᱡᱷᱤ ᱛᱷᱟᱱ ᱛᱟᱦᱮᱸ ᱠᱟᱱᱟ, ᱚᱱᱟ ᱫᱚ ᱛᱚ ᱵᱟᱝ ᱮᱰ ᱦᱩᱭ ᱞᱮᱱᱟ᱾ ᱟᱨ ᱱᱚᱰᱮ ᱢᱟᱹᱡᱷᱤ ᱛᱷᱟᱱ ᱢᱮᱱᱟᱜᱼᱟ ᱚᱸᱰᱮ᱾ ᱟᱨ ᱚᱸᱰᱮ ᱛᱟᱭᱚᱢ ᱥᱮᱱ ᱤᱧ ᱩᱫᱩᱜ ᱟᱯᱮ ᱠᱟᱱᱟ᱾ ᱵᱟᱱᱟᱨ ᱥᱮᱫ ᱜᱮ ᱛᱟᱦᱮᱸ ᱫᱚ ᱴᱷᱤᱠ᱾ ᱱᱚᱜᱼᱚᱭ ᱵᱚᱱ ᱧᱮᱞᱮᱫᱼᱟ ᱜᱮᱴ᱾ 5/2025, ᱥᱛᱷᱟᱱ ᱢᱮᱴᱱᱟ ᱪᱷᱮᱲᱟ, ᱯᱚᱫᱽᱫᱚᱵᱤᱞ, ᱠᱷᱚᱭᱟ, ᱛᱨᱤᱯᱩᱨᱟ᱾ ᱢᱮᱴᱱᱟ ᱪᱷᱚᱲᱟ᱾ ᱦᱮᱸ, ᱟᱛᱟᱝ ᱫᱟᱨᱟᱢ ᱥᱮ ᱜᱮᱴ ᱡᱟᱦᱟᱸ ᱱᱚᱰᱮᱱᱟᱜ᱾ ᱵᱤᱞ ᱫᱚ PS ᱠᱟᱱᱟ ᱡᱟᱹᱱᱤᱡ, ᱦᱮᱸ? ᱦᱮᱸ᱾ ᱥᱮ ᱵᱞᱚᱠ ᱠᱟᱱᱟ, ᱡᱟᱭᱦᱳᱠ᱾ এক্ষুনি আজকে এই সমাপনী অনুষ্ঠানে শেষ দিলে দুপুরে আহার গ্রহণ করে তারপরে প্রস্থান করব। ᱱᱚᱰᱮ ᱯᱨᱳᱜᱨᱟᱢ ᱵᱚᱱ ᱧᱮᱞᱮᱜᱼᱟ, ᱟᱨ ᱱᱚᱛᱮᱱᱟᱜ ᱯᱮᱱᱰᱮᱞ ᱵᱚᱱ ᱧᱮᱞᱮᱜᱼᱟ, ᱪᱮᱛᱟᱱ ᱨᱮ ᱪᱟᱫᱽᱨᱟ ᱫᱤᱭᱮ, ᱪᱟᱫᱽᱨᱟ ᱯᱮᱱᱰᱮᱞ᱾ ᱡᱚᱦᱟᱨ ᱜᱮ᱾ ᱪᱟᱫᱽᱨᱟ ᱯᱮᱱᱰᱮᱞ ᱠᱟᱱᱟ᱾ ᱟᱛᱳ ᱢᱟᱹᱡᱷᱤ, ᱢᱟᱯᱟᱡᱤ, ᱟᱵᱚ ᱥᱮᱱ ᱫᱚ ᱡᱟᱦᱟᱸ ᱞᱮᱠᱟ ᱛᱤᱨᱯᱚᱞ ᱨᱮᱱᱟᱜ ᱦᱩᱭᱩᱜᱼᱟ, ᱢᱮᱱᱠᱷᱟᱱ ᱱᱚᱰᱮ ᱫᱚ ᱚᱱᱠᱟ ᱟᱵᱚᱨᱮᱱ ᱢᱟᱱᱚᱛᱟᱱ ᱜᱚᱲᱚ ᱨᱚᱢᱮᱱ ᱵᱟᱹᱵᱩ ᱛᱟᱠᱚ᱾ ᱛᱚᱵᱮ ᱚᱱᱟ ᱛᱮᱜᱮ ᱱᱚᱣᱟ ᱡᱩᱢᱤᱫ ᱫᱟᱲᱮᱭᱟᱜᱼᱟ, ᱟᱵᱚᱣᱟᱜ ᱡᱮ ᱚᱥᱩᱵᱷᱚ ᱠᱟᱹᱢᱤ ᱵᱚᱱ ᱥᱩᱵᱷᱚ ᱫᱟᱲᱮᱭᱟᱜᱼᱟ, ᱚᱱᱟᱧ ᱟᱯᱮ ᱴᱷᱮᱱ ᱟᱥᱟ ᱛᱤᱧ ᱫᱚᱦᱚᱭᱮᱫᱟ, ᱡᱟᱛᱮ ᱱᱚᱝᱠᱟ ᱜᱮ ᱟᱨᱚ ᱦᱩᱭᱩᱜ ᱠᱷᱟᱡ ᱵᱚᱱ ᱱᱚᱝᱠᱟ ᱵᱚᱱ ᱡᱩᱢᱤᱫᱚᱜᱼᱟ, ᱜᱚᱜᱚ, ᱵᱟᱵᱟ, ᱟᱭᱳ, ᱢᱤᱥᱨᱟ, ᱵᱚᱠᱚ, ᱵᱚᱭᱦᱟ᱾ ᱚᱱᱟ ᱟᱨᱫᱟᱥ ᱤᱧ ᱫᱚᱦᱚ ᱠᱟᱜ ᱠᱟᱱᱟ᱾ ᱟᱨ ᱢᱤᱫᱴᱮᱡ, ᱟᱵᱚ 30ᱥᱮ ᱡᱩᱱ ᱥᱤᱫᱩ ᱠᱟᱹᱱᱩᱣᱟᱜ ᱥᱚᱦᱤᱫ ᱫᱤᱵᱚᱥ ᱯᱟᱞᱚᱱ 30ᱥᱮ ᱡᱩᱱ ᱦᱩᱭᱩᱜᱼᱟ, ᱚᱱᱟ ᱨᱮᱦᱚᱸ ᱱᱚᱜᱼᱚ ᱱᱚᱝᱠᱟ ᱜᱮᱵᱚᱱ ᱜᱚᱲᱚᱜᱼᱟ᱾ ᱱᱚᱣᱟ ᱦᱚᱸ ᱥᱚᱨᱠᱟᱨ, ᱛᱨᱤᱯᱩᱨᱟ ᱥᱚᱨᱠᱟᱨ ᱫᱩᱣᱟᱹᱨ ᱨᱮᱵᱚᱱ ᱥᱮᱴᱮᱨᱟ, ᱚᱱᱟᱧ ᱟᱥᱟ ᱫᱚᱦᱚ ᱠᱟᱫᱟ᱾ ᱡᱚᱛᱚ ᱱᱚᱜᱼᱚ ᱱᱚᱝᱠᱟ ᱜᱚᱲᱚ ᱵᱚᱱ ᱧᱟᱢᱟ, ᱡᱚᱛᱚ ᱟᱵᱚᱣᱟᱜ ᱡᱮ ᱟᱥᱟ ᱢᱮᱱᱟᱜ ᱛᱟᱵᱚᱱᱟ ᱥᱟᱱᱛᱟᱲᱟᱜ, ᱟᱥᱟ ᱫᱚ ᱯᱩᱨᱱᱚᱜ ᱛᱟᱵᱚᱱᱟ ᱢᱮᱱᱛᱮ ᱛᱮᱦᱮᱧᱟᱜ ᱥᱤᱧ ᱢᱟᱨᱥᱟᱞ, ᱛᱮᱦᱮᱧᱟᱜ ᱫᱤᱱ ᱨᱮᱫᱚ ᱠᱟᱹᱴᱤᱡ ᱠᱚᱢ ᱧᱚᱜ ᱜᱮᱭᱟ, ᱧᱮᱞ ᱧᱟᱢᱮᱫ ᱠᱚᱣᱟ ᱵᱚᱱ᱾ ᱵᱮᱥᱤ ᱫᱚ ᱵᱟᱹᱧ ᱢᱮᱱᱫᱟ᱾ ᱟᱨ ᱥᱟᱶᱛᱮ ᱱᱚᱛᱮᱱᱟᱜ ᱚᱱᱟ ᱢᱮᱱ ᱛᱮᱜᱮ ᱧᱮᱞ ᱧᱟᱢᱮᱫᱼᱟ, ᱱᱚᱣᱟ ᱡᱟᱦᱟᱸ ᱫᱚ ᱪᱟᱫᱽᱨᱟ ᱨᱮᱭᱟᱜ ᱠᱟᱱᱟ, ᱯᱷᱮᱱ ᱠᱚ ᱞᱟᱜᱟᱣ ᱠᱟᱜᱼᱟ᱾ ᱠᱳᱱᱳ ᱛᱤᱨᱯᱚᱞ ᱯᱷᱤᱨᱯᱚᱞ ᱫᱚ ᱵᱟᱹᱱᱩᱜᱼᱟ᱾ ᱟᱨᱚ ᱢᱤᱫ ᱢᱟᱹᱦᱱᱟᱹ, ᱰᱮᱲ ᱢᱟᱹᱦᱱᱟᱹ ᱵᱟᱹᱠᱤ ᱢᱮᱱᱟᱜ ᱛᱟᱵᱚᱱᱟ᱾ ᱥᱟᱭᱤᱰ ᱛᱮ ᱚᱱᱠᱟ ᱮᱥᱮᱫ ᱢᱮᱱᱟᱜᱼᱟ᱾ ᱠᱟᱪᱷᱟ ᱠᱟᱪᱷᱤ᱾ ᱟᱨ ᱧᱮᱞ ᱚᱱᱟ ᱡᱟᱛᱮ ᱟᱞᱚᱯᱮ ᱦᱤᱲᱤᱧᱟ᱾ ᱦᱚᱞᱟ ᱠᱷᱚᱱ ᱱᱩᱠᱩ ᱦᱚᱲ ᱢᱮᱱᱟᱜ ᱠᱚᱜᱮᱭᱟ᱾ ᱢᱤᱥᱨᱟ ᱠᱚ᱾ ᱟᱨ ᱤᱧ ᱨᱮᱱ ᱡᱟᱦᱟᱸ ᱠᱚᱢᱤᱴᱤ ᱢᱮᱱᱟᱜ ᱠᱚᱣᱟ, ᱡᱩᱵᱚ ᱡᱩᱵᱚᱛᱤ ᱠᱚᱲᱟ ᱠᱚ, ᱤᱧ ᱴᱷᱮᱱ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ, ᱡᱟᱛᱮ ᱱᱚᱣᱟ ᱥᱟᱯᱮ ᱥᱟᱵ ᱫᱚᱦᱚ ᱠᱟᱜᱼᱟ᱾ ᱛᱚ ᱚᱱᱟ ᱢᱮᱱᱛᱮ ᱛᱮᱦᱮᱧ ᱥᱚᱱᱢᱤᱞᱚᱱ ᱡᱩᱢᱤᱫ ᱱᱚᱰᱮ ᱜᱮ ᱥᱚᱢᱟᱯᱛᱚ ᱜᱷᱳᱥᱚᱱᱟ ᱠᱟᱜ ᱠᱟᱹᱱᱟᱹᱧ᱾ ᱡᱚᱛᱚ ᱜᱮ ᱫᱩᱞᱟᱹᱲ ᱥᱟᱨᱦᱟᱣ ᱫᱚ᱾ ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱩᱨᱩᱭ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱚᱬᱮ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱚᱬᱮ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱦᱟᱨ ᱢᱟᱨᱟᱝ ᱵᱩᱨᱩ᱾ ᱡᱚᱦᱟᱨ, ᱡᱚᱦᱟᱨ᱾ ᱱᱤᱛᱚᱜ ᱫᱚ ᱟᱵᱚᱨᱮᱱ ᱡᱮ ᱡᱮ ᱯᱨᱚᱛᱤᱱᱤᱫᱷᱤ ᱠᱚ ᱦᱮᱱᱟᱜ ᱠᱚᱣᱟ, ᱟᱵᱚ ᱚᱸᱰᱮ ᱯᱟᱨᱜᱟᱱᱟ ᱜᱮ ᱚᱱᱩᱨᱳᱫᱷ ᱠᱟᱹᱱᱟᱹᱧ, ᱢᱤᱫᱴᱤᱡ ᱫᱟᱨᱮ ᱨᱚᱦᱚᱭ, ᱢᱤᱫᱴᱤᱡ ᱫᱟᱣ ᱟᱹᱜᱩᱭ ᱯᱮ, ᱪᱟᱢᱲᱟ, ᱪᱟᱢᱲᱟ᱾ ᱥᱩᱴ ᱴᱷᱤᱠ ᱧᱚᱜ᱾ ᱢᱟᱱᱚᱛᱟᱱ ᱛᱨᱤᱯᱩᱨᱟ ᱨᱮᱱ ᱥᱚᱫᱚᱨ ᱵᱤᱵᱷᱟᱜᱤᱭᱚ ᱯᱟᱨᱜᱟᱱᱟ ᱛᱟᱵᱚᱱ ᱫᱤᱥᱚᱢ ᱫᱟᱨᱮ ᱨᱚᱦᱚᱭᱮᱫ ᱛᱟᱵᱚᱱᱟᱭ, ᱩᱢᱩᱞᱚᱜᱼᱟ ᱵᱚᱱ, ᱫᱟᱨᱮ ᱵᱩᱴᱟᱹ ᱨᱮ ᱵᱚᱸᱜᱟᱭᱟᱵᱚᱱ, ᱫᱟᱨᱮ ᱨᱮᱭᱟᱜ ᱵᱟᱦᱟ, ᱫᱟᱨᱮ ᱨᱮᱭᱟᱜ ᱡᱚ ᱵᱮᱵᱚᱦᱟᱨ ᱛᱮ ᱡᱚᱢ ᱧᱩ ᱛᱮᱵᱚᱱ ᱵᱮᱵᱚᱦᱟᱨᱟ, ᱥᱟᱦᱟᱱ ᱦᱩᱭᱩᱜᱼᱟ, ᱚᱲᱟᱜ ᱠᱷᱩᱱᱴᱤ ᱦᱩᱭᱩᱜᱼᱟ᱾ ᱮᱵᱚᱝ ᱟᱵᱚ ᱚᱠᱥᱤᱡᱮᱱ ᱵᱚᱱ ᱧᱟᱢᱟ, ᱥᱟᱦᱟᱱ ᱡᱷᱩᱨᱤ ᱵᱚᱱ ᱧᱟᱢᱟ, ᱤᱛᱛᱟᱫᱤ ᱤᱛᱛᱟᱫᱤ᱾ ᱢᱚᱡᱽ᱾ ᱱᱤᱛᱚᱜ ᱫᱚ ᱟᱵᱚᱨᱮᱱ ᱡᱮᱞᱟ ᱯᱟᱨᱜᱟᱱᱟ ᱡᱮ ᱵᱚ ᱥᱤᱞᱮᱠᱴ ᱠᱮᱫᱮᱭᱟ, ᱵᱷᱩᱯᱮᱱᱫᱨᱚ ᱥᱟᱶᱛᱟᱞ ᱜᱮ ᱚᱱᱩᱨᱳᱫᱷᱮ ᱠᱟᱱᱟ, ᱟᱡ ᱦᱚᱸ ᱟᱵᱚᱣᱟᱜ ᱛᱤᱦᱤᱧ ᱞᱮᱠᱟᱱ ᱫᱤᱱ ᱨᱮ ᱢᱤᱫᱴᱤᱡ ᱟᱵᱚᱣᱟᱜ ᱥᱟᱶᱦᱮᱫ ᱵᱟᱧᱪᱟᱣ ᱞᱟᱹᱜᱤᱫ ᱱᱚᱜᱼᱚᱭ ᱢᱤᱫᱴᱤᱡ ᱫᱟᱨᱮ ᱨᱚᱦᱚᱭ ᱫᱟᱭ, ᱡᱟᱛᱮ ᱵᱷᱚᱵᱤᱥᱥᱚᱛ ᱨᱮ ᱱᱚᱣᱟ ᱫᱟᱨᱮ ᱦᱟᱨᱟ ᱞᱮᱠᱷᱟᱡ ᱫᱚ ᱱᱚᱣᱟ ᱫᱟᱨᱮ ᱞᱟᱛᱟᱨ ᱨᱮ ᱟᱵᱚ ᱵᱚ ᱩᱢᱩᱞ ᱫᱟᱲᱮᱭᱟᱜᱼᱟ, ᱟᱵᱚᱨᱮᱱ ᱜᱤᱫᱟᱹᱨ ᱯᱤᱫᱟᱹᱨ ᱠᱚ ᱩᱢᱩᱞ ᱫᱟᱲᱮᱭᱟᱜᱼᱟ᱾ ᱚᱱᱟ ᱟᱥᱟ ᱠᱟᱛᱮ ᱱᱚᱜᱼᱚᱭ ᱛᱤᱦᱤᱧ ᱫᱟᱨᱮ ᱨᱚᱦᱚᱭ ᱟᱵᱚᱱ ᱠᱟᱱᱟᱭ᱾ ᱡᱚᱛᱚ ᱜᱮᱵᱚ ᱵᱟᱰᱟᱭ ᱜᱮᱭᱟ, ᱟᱨ ᱫᱟᱨᱮ ᱨᱚᱦᱚᱭ ᱞᱮᱠᱷᱟᱡ ᱫᱚ ᱦᱚᱲ ᱢᱮᱱᱛᱮ ᱫᱚ ᱡᱚ ᱵᱟᱵᱚ ᱧᱟᱢ ᱜᱮᱭᱟ, ᱛᱷᱚᱲᱟ ᱫᱚ ᱥᱚᱢᱚᱭ ᱞᱟᱜᱟᱜ ᱜᱮᱭᱟ᱾ ᱚᱱᱟ ᱚᱯᱮᱠᱠᱷᱟ ᱠᱟᱛᱮ ᱜᱮ ᱟᱵᱚ ᱵᱚ ᱛᱟᱦᱮᱱᱟ᱾ ᱱᱤᱛᱚᱜ ᱫᱚ ᱥᱚᱫᱚᱨ ᱵᱤᱵᱷᱟᱜᱽ ᱨᱮ ᱡᱮᱞᱟ ᱯᱟᱨᱜᱟᱱᱟ ᱵᱤᱨᱥᱟ ᱥᱟᱶᱛᱟᱞ ᱜᱮ ᱚᱱᱩᱨᱳᱫᱷᱮ ᱠᱟᱱᱟ, ᱥᱟᱢᱟᱝ ᱥᱮᱫ ᱠᱟᱛᱮ ᱫᱟᱨᱮ ᱨᱚᱦᱚᱭ ᱠᱟᱛᱮ ᱥᱚᱫᱚᱨ ᱵᱤᱵᱷᱟᱜᱤᱭᱚ ᱯᱟᱨᱜᱟᱱᱟ ᱛᱟᱵᱚᱱ ᱡᱮᱞᱟ ᱯᱟᱨᱜᱟᱱᱟ ᱢᱚᱡᱽ ᱜᱮ ᱫᱟᱨᱮ ᱨᱚᱦᱚᱭ ᱛᱟᱵᱚᱱᱟᱭ᱾ ᱜᱚᱲᱚ ᱜᱚᱲᱚ ᱟᱨᱚ ᱚᱱᱱᱟᱱᱱᱚ ᱚᱱᱮᱠ ᱦᱚᱲ ᱠᱚ ᱜᱚᱲᱚ ᱜᱚᱲᱚ ᱠᱚ ᱫᱟᱨᱮ ᱠᱚ ᱨᱚᱦᱚᱭᱮᱫᱟ᱾ ᱟᱹᱰᱤ ᱟᱹᱰᱤ ᱢᱚᱡᱽ ᱦᱩᱭᱩᱜᱼᱟ᱾ ᱩᱱᱩᱠᱩᱴᱤ ᱰᱤᱥᱴᱨᱤᱠᱴ ᱨᱮ ᱫᱤᱞᱤᱯ ᱟᱣᱛᱟᱨᱤ ᱩᱯᱚᱥᱛᱷᱤᱛ ᱠᱟᱱᱟ᱾ ᱥᱟᱢᱟᱝ ᱥᱮᱫ᱾ ᱟᱨ ᱢᱤᱫᱴᱤᱡ ᱦᱮᱱᱟᱜᱼᱟ᱾ ᱱᱤᱛᱚᱜ ᱫᱚ ᱟᱵᱚᱣᱟᱜ ᱱᱚᱣᱟ ᱛᱤᱱᱟᱹᱜ ᱯᱨᱳᱜᱨᱟᱢ ᱨᱮ ᱠᱚᱢᱤᱴᱤ ᱨᱮᱱ ᱜᱮ ᱥᱮᱠᱨᱮᱴᱟᱨᱤ ᱛᱟᱦᱮᱸ ᱠᱟᱱᱟᱭ ᱢᱚᱛᱤᱞᱟᱞ ᱟᱣᱛᱟᱨ ᱜᱚᱢᱠᱮ ᱢᱤᱫᱴᱤᱡ ᱫᱟᱨᱮ ᱨᱚᱦᱚᱭ ᱞᱟᱹᱜᱤᱫ ᱱᱮᱦᱚᱨᱟᱭ ᱠᱟᱱᱟ᱾ ᱞᱟᱦᱟ ᱥᱮᱫ, ᱞᱟᱦᱟ ᱥᱮᱫ᱾ ᱟᱵᱚᱣᱟᱜ ᱫᱟᱨᱮ ᱫᱚ ᱚᱱᱠᱟᱱ ᱡᱤᱱᱤᱥ ᱠᱟᱱ ᱛᱟᱵᱚᱣᱟ, ᱫᱟᱨᱮ ᱵᱟᱝ ᱛᱟᱦᱮᱸ ᱞᱮᱠᱷᱟᱡ ᱫᱚ ᱟᱵᱚᱣᱟᱜ ᱡᱚᱝᱜᱚᱞ ᱵᱟᱝ ᱛᱟᱦᱮᱱ ᱛᱟᱵᱚᱣᱟ᱾ ᱟᱨ ᱟᱵᱚ ᱵᱟᱰᱟᱭ ᱜᱮᱭᱟ ᱠᱚ, ᱟᱵᱚ ᱟᱹᱫᱤᱵᱟᱹᱥᱤ ᱦᱚᱲ ᱫᱚ ᱡᱚᱝᱜᱚᱞ ᱡᱷᱟᱲ ᱫᱚ ᱵᱟᱵᱚ ᱪᱟᱵᱟᱭ ᱜᱮᱭᱟ, ᱟᱵᱚ ᱫᱚ ᱡᱚᱝᱜᱚᱞ ᱡᱷᱟᱲ ᱜᱮᱵᱚ ᱵᱟᱧᱪᱟᱣ ᱜᱮᱭᱟ᱾ ᱟᱹᱫᱤᱵᱟᱹᱥᱤᱭᱟᱜ ᱚᱱᱟᱜᱮ ᱱᱤᱭᱚᱢ ᱠᱟᱱᱟ, ᱫᱟᱨᱮ ᱫᱚ ᱟᱵᱚ ᱵᱚ ᱵᱚᱸᱜᱟᱭ ᱜᱮᱭᱟ᱾ ᱫᱟᱨᱮ ᱫᱚ ᱟᱵᱚ ᱞᱟᱹᱜᱤᱫ ᱵᱚᱸᱜᱟ ᱵᱩᱨᱩ ᱠᱚᱨᱮ ᱡᱚᱛᱚ ᱡᱟᱭᱜᱟ ᱨᱮᱜᱮ ᱞᱟᱜᱟᱜ ᱜᱮᱭᱟ᱾ ᱚᱱᱟ ᱞᱟᱹᱜᱤᱫ ᱜᱮ ᱛᱤᱦᱤᱧ ᱡᱚᱠᱷᱚᱱ ᱥᱚᱱᱢᱤᱞᱚᱱ ᱢᱟᱫᱽᱫᱷᱚᱢ ᱛᱮ ᱥᱟᱱᱛᱟᱲ ᱠᱚᱣᱟᱜ ᱢᱤᱫᱴᱤᱡ ᱡᱤᱭᱚᱱ ᱨᱮᱭᱟᱜ ᱢᱤᱫᱴᱤᱡ ᱰᱟᱦᱟᱨ ᱵᱮᱱᱟᱜ ᱠᱟᱱᱟ ᱠᱷᱟᱡ, ᱟᱵᱚᱣᱟᱜ ᱡᱮᱴᱟ ᱯᱤᱞᱪᱩ ᱦᱟᱲᱟᱢ ᱯᱤᱞᱪᱩ ᱵᱩᱲᱦᱤ ᱡᱮᱴᱟ ᱥᱤᱨᱡᱟᱹᱣ ᱦᱚᱴᱚ ᱠᱟᱫᱟ ᱠᱤᱱ ᱫᱟᱨᱮ ᱵᱩᱴᱟᱹ ᱨᱮ ᱵᱚᱸᱜᱟ, ᱚᱱᱟ ᱞᱟᱹᱜᱤᱫ ᱫᱟᱨᱮ ᱛᱮᱜᱮ ᱟᱵᱚᱣᱟᱜ ᱛᱤᱦᱤᱧᱟᱜ ᱥᱚᱱᱢᱤᱞᱚᱱ ᱨᱮᱭᱟᱜ ᱱᱟᱣᱟ ᱰᱟᱦᱟᱨ ᱵᱚ ᱯᱮᱸᱡᱟᱭᱟ᱾ ᱟᱹᱰᱤ ᱟᱹᱰᱤ ᱥᱟᱨᱦᱟᱣ᱾ ᱢᱟᱱᱚᱛᱟᱱ ᱢᱚᱛᱤᱞᱟᱞ ᱜᱚᱢᱠᱮ ᱜᱮ᱾ ᱛᱮᱦᱮᱧ ᱱᱚᱣᱟ ᱡᱟᱭᱜᱟ ᱨᱮ ᱥᱮᱴᱮᱨ ᱟᱠᱟᱱ ᱛᱨᱤᱯᱩᱨᱟ ᱫᱤᱥᱚᱢ ᱨᱮᱱ ᱥᱟᱱᱟᱢ ᱵᱚᱭᱦᱟ ᱢᱤᱥᱤ, ᱥᱟᱱᱟᱢ ᱠᱷᱮᱨᱣᱟᱞ ᱵᱤᱨᱟᱹᱫᱟᱹᱞᱤ, ᱚᱱᱟ ᱥᱟᱶᱛᱮ ᱟᱵᱚ ᱥᱟᱶᱛᱟ ᱨᱮᱱ ᱠᱷᱟᱢ ᱠᱷᱩᱱᱴᱤ ᱢᱮᱱᱫᱚ ᱢᱟᱹᱡᱷᱤ ᱵᱟᱵᱟ, ᱚᱱᱟ ᱥᱟᱶᱛᱮ ᱯᱟᱨᱜᱟᱱᱟ ᱵᱟᱵᱟ ᱛᱟᱠᱚ, ᱥᱟᱱᱟᱢ ᱦᱚᱲ ᱜᱮ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ᱾ ᱟᱨ ᱤᱧ ᱠᱷᱚᱱ ᱦᱩᱰᱤᱧ ᱠᱚᱫᱚ ᱤᱧᱟᱹᱜ ᱚᱱᱛᱚᱨ ᱡᱟᱯᱟᱜ ᱠᱚᱪᱟᱠᱚᱲ ᱠᱷᱚᱱ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱢᱤᱫ ᱵᱟᱨ ᱠᱟᱛᱷᱟ ᱱᱚᱰᱮᱧ ᱞᱟᱹᱭᱮᱫ ᱛᱟᱵᱚᱱᱟ᱾ ᱛᱚ ᱛᱮᱦᱮᱧ ᱱᱟᱣᱟ ᱡᱩᱜᱽ ᱦᱮᱡ ᱟᱠᱟᱱᱟ᱾ ᱥᱮᱫᱟᱭ ᱫᱚᱵᱚᱱ ᱛᱟᱦᱮᱸ ᱠᱟᱱᱟ ᱥᱤᱢ ᱥᱩᱠᱨᱤ ᱞᱮᱠᱟ᱾ ᱟᱵᱚ ᱥᱮᱫᱟᱭ ᱵᱚᱱ ᱛᱟᱦᱮᱸ ᱠᱟᱱᱟ ᱥᱤᱢ ᱥᱩᱠᱨᱤ ᱞᱮᱠᱟ, ᱥᱮᱛᱟ ᱯᱩᱥᱤ ᱞᱮᱠᱟ᱾ ᱟᱵᱚ ᱛᱟᱞᱟᱨᱮ ᱥᱚᱢᱟᱡᱽ ᱵᱟᱝ ᱛᱟᱦᱮᱸ ᱠᱟᱱᱟ, ᱟᱵᱚ ᱛᱟᱞᱟᱨᱮ ᱥᱟᱹᱜᱟᱹᱭ ᱵᱟᱝ ᱛᱟᱦᱮᱸ ᱠᱟᱱᱟ᱾ ᱡᱮᱢᱚᱱ ᱢᱤᱫᱴᱮᱡ ᱥᱮᱛᱟᱢ ᱠᱩᱞᱤᱭᱮᱭᱟ, "ᱟᱢ ᱫᱚ, ᱟᱢ ᱵᱟᱵᱟᱣᱟᱜ ᱧᱩᱛᱩᱢ ᱪᱮᱫ?" ᱵᱟᱭ ᱞᱟᱹᱭ ᱫᱟᱲᱮᱭᱟᱜᱼᱟ᱾ ᱢᱤᱫᱴᱮᱱ ᱥᱩᱠᱨᱤᱢ ᱠᱩᱞᱤᱭᱮᱭᱟ, "ᱟᱢ ᱜᱚᱜᱚᱣᱟᱜ ᱧᱩᱛᱩᱢ ᱪᱮᱫ?" ᱵᱟᱭ ᱞᱟᱹᱭ ᱫᱟᱲᱮᱭᱟᱜᱼᱟ᱾ ᱢᱮᱱᱠᱷᱟᱱ ᱟᱵᱚ ᱫᱚ ᱞᱟᱹᱭ ᱫᱟᱲᱮᱭᱟᱜᱼᱟ ᱵᱚᱱ, ᱟᱢ ᱵᱟᱵᱟ ᱚᱠᱚᱭ, ᱟᱢ ᱜᱚᱜᱚ ᱚᱠᱚᱭ᱾ ᱟᱨ ᱟᱵᱚ ᱵᱷᱟᱨᱚᱛ ᱫᱤᱥᱚᱢ ᱨᱮ, ᱟᱵᱚ ᱱᱚᱣᱟ ᱥᱤᱧᱚᱛ ᱫᱤᱥᱚᱢ ᱨᱮ ᱥᱮᱫᱟᱭ ᱠᱷᱚᱱ ᱜᱮ ᱤᱝᱨᱮᱡᱽ ᱥᱟᱦᱮᱵ ᱠᱚ ᱡᱟᱦᱟᱸ ᱛᱤᱱᱟᱹᱜ ᱠᱚ ᱨᱚᱰᱚᱡ ᱠᱚᱪᱞᱚᱱ ᱟᱠᱟᱫ ᱵᱚᱱᱟ, ᱚᱱᱟ ᱞᱟᱦᱟ ᱠᱷᱚᱱ ᱜᱮ ᱟᱵᱚ ᱥᱤᱧ ᱫᱩᱣᱟᱹᱨ ᱵᱟᱭ ᱫᱩᱣᱟᱹᱨ ᱜᱚᱴᱟ ᱫᱟᱹᱲ ᱫᱟᱹᱲ ᱛᱮᱵᱚᱱ ᱧᱤᱨ ᱵᱚᱞᱚᱭᱮᱱᱟ ᱱᱚᱣᱟ ᱵᱷᱟᱨᱚᱛ ᱫᱤᱥᱚᱢ ᱛᱮ, ᱱᱚᱣᱟ ᱥᱤᱧᱚᱛ ᱫᱤᱥᱚᱢ ᱛᱮ, ᱱᱚᱣᱟ ᱵᱤᱨ ᱫᱤᱥᱚᱢ ᱛᱮ᱾ ᱡᱚᱛᱚ ᱠᱷᱚᱱ ᱟᱵᱚ ᱜᱮ ᱢᱟᱲᱟᱝ ᱟᱹᱫᱤᱵᱟᱹᱥᱤ, ᱟᱵᱚ ᱜᱮ ᱢᱟᱨᱮ ᱵᱩᱱᱤᱭᱟᱹᱫᱤ᱾ ᱚᱱᱟ ᱛᱮᱜᱮ ᱟᱵᱚ ᱫᱚᱠᱚ ᱢᱮᱛᱟ ᱵᱚᱱᱟ ᱵᱷᱟᱨᱚᱛ ᱫᱤᱥᱚᱢ ᱨᱮᱱ ᱢᱟᱹᱞᱤᱠ, ᱵᱷᱟᱨᱚᱛ ᱫᱤᱥᱚᱢ ᱨᱮᱱ ᱵᱷᱩᱢᱤᱯᱩᱛᱨᱚ᱾ ᱟᱵᱚ ᱜᱮ ᱠᱟᱱᱟ ᱵᱚᱱ ᱢᱟᱹᱞᱤᱠ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ, ᱱᱤᱛᱚᱜ ᱟᱵᱚ ᱢᱟᱹᱞᱤᱠ ᱦᱩᱭᱩᱜ ᱡᱟᱭᱜᱟ ᱨᱮ ᱠᱚᱠᱚᱭ ᱡᱩᱜᱤ ᱵᱚᱱ ᱥᱟᱡᱟᱣ ᱮᱱᱟ᱾ ᱥᱮᱴᱮᱨ ᱠᱟᱛᱮ ᱱᱚᱣᱟ ᱫᱚ ᱵᱟᱹᱞᱤᱧ ᱵᱟᱲᱟᱭ ᱜᱮᱭᱟ ᱡᱮ ᱱᱚᱣᱟ ᱛᱨᱤᱯᱩᱨᱟ ᱫᱤᱥᱚᱢ ᱨᱮᱦᱚᱸ ᱟᱵᱚ ᱥᱟᱱᱛᱟᱲ ᱢᱮᱱᱟᱜ ᱠᱚᱣᱟ ᱢᱮᱱᱛᱮ᱾ ᱛᱚ ᱚᱱᱟ ᱞᱟᱹᱜᱤᱫ ᱛᱮ ᱟᱨᱦᱚᱸ ᱵᱷᱩᱯᱮᱱᱫᱨᱚ ᱦᱮᱢᱵᱨᱚᱢ ᱜᱚᱢᱠᱮ, ᱤᱧ ᱟᱹᱞᱤᱧ ᱥᱟᱶᱛᱟ ᱮᱵᱷᱮᱱ ᱤᱭᱩᱴᱩᱵ ᱪᱮᱱᱮᱞ ᱯᱟᱦᱴᱟ ᱥᱮᱫ ᱠᱷᱚᱱ ᱟᱹᱰᱤ ᱥᱟᱭ ᱥᱟᱭ ᱥᱟᱨᱦᱟᱣ, ᱡᱟᱦᱟᱸᱛᱮ ᱩᱱᱤᱭᱟᱜ ᱟᱹᱭᱩᱨ ᱥᱩᱛᱩᱜ ᱛᱮ ᱟᱹᱞᱤᱧ ᱱᱚᱰᱮᱱ ᱠᱚ ᱥᱟᱱᱛᱟᱲ ᱥᱟᱛᱮ ᱞᱤᱧ ᱧᱟᱯᱟᱢ ᱫᱟᱲᱮᱭᱟᱫᱟ᱾ ᱤᱱᱟᱹᱛᱮ ᱟᱹᱞᱤᱧ ᱞᱤᱧ ᱥᱮᱴᱮᱨ ᱫᱟᱲᱮᱭᱟᱫᱟ᱾ ᱟᱨ ᱱᱚᱰᱮ ᱥᱮᱴᱮᱨ ᱠᱟᱛᱮ ᱟᱹᱰᱤ ᱠᱤᱪᱷᱩ ᱞᱤᱧ ᱧᱮᱞ ᱠᱮᱜᱼᱟ, ᱱᱚᱰᱮᱱᱟᱜ ᱮᱱᱮᱡ ᱥᱮᱨᱮᱧ ᱥᱟᱶᱛᱮ ᱱᱚᱰᱮᱱᱟᱜ ᱨᱚᱯᱚᱲ ᱛᱷᱩᱛᱤ ᱜᱟᱯᱟᱞᱢᱟᱨᱟᱣ᱾ ᱟᱨ ᱚᱱᱟ ᱠᱷᱚᱱ ᱟᱨᱚ ᱡᱟᱹᱥᱛᱤ ᱨᱟᱹᱥᱠᱟᱹ ᱞᱤᱧ ᱟᱹᱭᱠᱟᱹᱣ ᱠᱮᱜᱼᱟ ᱱᱚᱣᱟ ᱟᱞᱮ ᱵᱮᱝᱜᱚᱞ ᱨᱮ ᱡᱟᱦᱟᱸ ᱞᱮᱠᱟ ᱨᱚᱲ, ᱵᱮᱝᱜᱚᱞ, ᱩᱲᱤᱥᱥᱟ, ᱡᱷᱟᱲᱠᱷᱚᱸᱰ ᱨᱮ ᱡᱟᱦᱟᱸ ᱞᱮᱠᱟ ᱨᱚᱲ ᱟᱲᱟᱝ, ᱥᱮᱢ ᱚᱱᱠᱟ ᱜᱮ ᱱᱚᱰᱮ ᱛᱨᱤᱯᱩᱨᱟ ᱥᱟᱱᱛᱟᱲ ᱚᱱᱟ ᱨᱚᱲ ᱟᱲᱟᱝ ᱠᱚ ᱵᱟᱧᱪᱟᱣ ᱫᱚᱦᱚ ᱟᱠᱟᱫᱼᱟ᱾ ᱱᱚᱰᱮᱱ ᱠᱚ ᱥᱟᱱᱛᱟᱲᱟᱜ ᱟᱹᱞᱤᱧ ᱡᱟᱦᱟᱸ ᱞᱮᱠᱟ ᱵᱮᱵᱚᱦᱟᱨ ᱞᱤᱧ ᱧᱟᱢ ᱟᱠᱟᱫᱼᱟ, ᱚᱱᱟ ᱞᱟᱹᱜᱤᱫ ᱛᱮ ᱟᱹᱰᱤ ᱟᱹᱰᱤ ᱥᱟᱭ ᱥᱟᱭ ᱥᱟᱨᱦᱟᱣ ᱱᱚᱰᱮᱱ ᱠᱚ ᱛᱨᱤᱯᱩᱨᱟ ᱨᱮᱱ ᱥᱟᱱᱛᱟᱲ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱱᱚᱝᱠᱟ ᱜᱮ ᱟᱵᱚᱣᱟᱜ ᱞᱟᱹᱭ ᱞᱟᱠᱪᱟᱨ, ᱫᱷᱚᱨᱚᱢ ᱠᱚᱨᱚᱢ, ᱮᱱᱮᱡ ᱥᱮᱨᱮᱧ ᱵᱟᱧᱪᱟᱣ ᱞᱟᱹᱜᱤᱫ ᱛᱮ ᱱᱚᱝᱠᱟ ᱯᱨᱳᱜᱨᱟᱢ ᱟᱵᱚ ᱵᱚᱱ ᱠᱚᱨᱟᱣ ᱢᱟ᱾ ᱢᱟᱹᱡᱷᱤ ᱯᱟᱨᱜᱟᱱᱟ ᱯᱨᱳᱜᱨᱟᱢ ᱠᱚᱵᱚᱱ ᱠᱚᱨᱟᱣ ᱢᱟ, ᱥᱟᱶ ᱥᱟᱶᱛᱮ ᱮᱱᱮᱡ ᱥᱮᱨᱮᱧ ᱠᱚᱦᱚᱸ ᱵᱚᱱ ᱫᱚᱦᱚᱭ ᱢᱟ, ᱮᱱᱠᱷᱟᱱ ᱜᱮ ᱵᱟᱧᱪᱟᱣ ᱛᱟᱦᱮᱱᱟ᱾ ᱦᱳᱭ, ᱱᱚᱣᱟ ᱜᱮ᱾ ᱟᱨ ᱛᱟᱭᱚᱢ ᱫᱟᱨᱟᱢ ᱡᱩᱫᱤ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ, ᱱᱚᱣᱟ ᱛᱨᱤᱯᱩᱨᱟ ᱫᱤᱥᱚᱢ ᱠᱷᱚᱱ ᱟᱨ ᱱᱚᱣᱟ ᱠᱷᱳᱣᱟᱭ ᱰᱤᱥᱴᱨᱤᱠᱴ ᱠᱷᱚᱱ ᱟᱨᱚ ᱡᱩᱫᱤ ᱱᱮᱣᱛᱟ ᱞᱤᱧ ᱧᱟᱢᱟ, ᱚᱵᱚᱥᱥᱳᱭ ᱞᱤᱧ ᱥᱮᱴᱮᱨᱚᱜ ᱜᱮᱭᱟ᱾ ᱱᱚᱰᱮᱱᱟᱜ ᱡᱟᱦᱟᱸ ᱞᱮᱠᱟ ᱥᱟᱱᱛᱟᱲᱟᱜ ᱵᱮᱵᱚᱦᱟᱨ, ᱟᱪᱟᱨ ᱵᱮᱵᱚᱦᱟᱨ, ᱚᱵᱚᱥᱥᱳᱭ ᱟᱹᱞᱤᱧ ᱞᱤᱧ ᱥᱮᱴᱮᱨᱚᱜ ᱜᱮᱭᱟ᱾ ᱦᱳᱭ, ᱢᱟ ᱮᱱᱠᱷᱟᱱ ᱫᱚᱲᱦᱟ ᱞᱮᱠᱟᱛᱮ ᱥᱟᱱᱟᱢ ᱠᱚ, ᱤᱧ ᱠᱷᱚᱱ ᱢᱟᱨᱟᱝ ᱠᱚᱫᱚ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱥᱚᱦᱟᱜᱽ ᱫᱩᱞᱟᱹᱲ ᱠᱟᱛᱮ ᱤᱧᱟᱹᱜ ᱠᱟᱹᱴᱤᱡ ᱢᱟᱨᱟᱝ ᱠᱷᱟᱴᱚ ᱢᱟᱪᱷᱟ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱦᱳᱭ, ᱟᱫᱚ ᱟᱵᱚᱨᱮᱱ ᱢᱤᱭᱩᱡᱤᱥᱤᱭᱟᱱ ᱠᱚ ᱡᱟᱦᱟᱸᱭ ᱢᱮᱱᱟᱜ ᱯᱮᱭᱟ, ᱱᱚᱣᱟ ᱫᱚ ᱞᱟᱜᱽᱲᱮ ᱨᱟᱦᱟ ᱛᱮᱞᱤᱧ ᱥᱮᱨᱮᱧᱟ᱾ ᱟᱵᱚᱣᱟᱜ ᱡᱟᱦᱟᱸ ᱞᱟᱜᱽᱲᱮ ᱨᱟᱦᱟ ᱠᱟᱱᱟ, ᱚᱱᱟ ᱢᱟᱥᱮ ᱱᱟᱥᱮᱱᱟᱜ ᱛᱚᱲᱟᱣ ᱛᱟᱵᱚᱱ ᱯᱮ ᱛᱷᱚᱲᱟ, ᱤᱱᱟᱹ ᱠᱷᱟᱱ ᱞᱤᱧ ᱥᱟᱵ ᱫᱟᱲᱮᱭᱟᱜᱼᱟ᱾ ᱞᱟᱜᱽᱲᱮ ᱠᱟᱹᱴᱤᱡ ᱛᱚᱲᱟᱣ ᱛᱟᱵᱚᱱ ᱯᱮ, ᱛᱚᱲᱟᱣ᱾ ᱪᱚᱴᱠᱟᱨ, ᱪᱚᱴᱠᱟᱨ᱾ ᱟᱨ ᱟᱵᱚᱨᱮᱱ ᱢᱤᱥᱨᱟ ᱠᱚ ᱡᱩᱫᱤ ᱯᱮ ᱮᱱᱮᱡ ᱠᱷᱟᱱ, ᱪᱮᱥᱴᱟᱭ ᱯᱮ, ᱡᱩᱫᱤ ᱯᱮ ᱫᱟᱲᱮᱭᱟᱜ ᱠᱷᱟᱱ, ᱛᱚ ᱪᱮᱥᱴᱟᱭᱟ ᱞᱤᱧ, ᱡᱩᱫᱤ ᱦᱩᱭᱩᱜ ᱠᱷᱟᱱ ᱫᱚ᱾ ᱴᱷᱤᱠ ᱜᱮᱭᱟ, ᱱᱟᱥᱮ ᱟᱹᱞᱤᱧ ᱨᱟᱦᱟ ᱞᱤᱧ ᱨᱟᱠᱟᱵᱮᱜᱼᱟ ᱟᱨ ᱯᱮ ᱨᱩᱭᱟ᱾ ᱡᱟᱹᱛᱤ ᱫᱷᱚᱨᱚᱢ ᱛᱚᱞ ᱵᱚᱞ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚ ᱫᱚᱦᱚᱭᱟ, ᱫᱚᱵᱚ ᱫᱚᱦᱚᱭᱟ, ᱪᱮᱛᱮ ᱛᱮᱫᱚ ᱡᱤᱣᱤ ᱡᱟᱹᱛᱤ ᱫᱚᱵᱚ ᱫᱚᱦᱚᱭᱟ᱾ ᱢᱟᱲᱮ ᱞᱚ, ᱢᱟᱲᱮ ᱞᱚ, ᱢᱟᱲᱮ, ᱢᱟᱲᱮ, ᱢᱟᱲᱮ᱾ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱫᱚᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱴᱤᱠᱞᱟᱹ, ᱴᱤᱠᱞᱟᱹ, ᱢᱟᱲᱮ, ᱢᱟᱲᱮ, ᱢᱟᱲᱮ᱾ ᱟᱹᱪᱩᱨ ᱢᱩᱴᱩᱨ ᱢᱩᱴᱩᱨ ᱱᱤᱭᱟᱹ ᱫᱚᱢ ᱟᱹᱜᱩᱣᱟᱹᱧᱟ ᱠᱟᱜᱚᱡᱽ ᱴᱟᱠᱟ᱾ ᱫᱚᱢ ᱪᱟᱞᱟᱣ ᱮᱱᱟ ᱠᱳᱞᱠᱟᱛᱟ ᱠᱚᱞ ᱠᱟᱹᱢᱤ, ᱱᱤᱛ ᱫᱚᱢ ᱵᱟᱹᱜᱤ ᱣᱟᱹᱫᱤᱧ ᱛᱟᱞᱟ ᱰᱚᱰᱷᱟ᱾ ᱱᱤᱛ ᱫᱚᱢ ᱵᱟᱹᱜᱤ ᱣᱟᱹᱫᱤᱧ ᱛᱟᱞᱟ ᱰᱚᱰᱷᱟ᱾ ᱟᱢ ᱫᱚᱢ ᱡᱚᱢᱟ ᱥᱟᱹᱨᱤ ᱯᱟᱣᱨᱩᱴᱤ ᱵᱤᱥᱠᱩᱴ ᱪᱟᱱᱟᱪᱩᱨ ᱢᱚᱴᱚᱨ ᱢᱚᱴᱚᱨ, ᱱᱤᱛ ᱫᱚᱢ ᱟᱹᱜᱩᱣᱟᱹᱧᱟ ᱠᱟᱜᱚᱡᱽ ᱴᱟᱠᱟ᱾ ᱠᱟᱜᱚᱡᱽ ᱴᱟᱠᱟ, ᱠᱟᱜᱚᱡᱽ ᱴᱟᱠᱟ, ᱱᱤᱛ ᱫᱚᱢ ᱟᱹᱜᱩᱣᱟᱹᱧᱟ ᱠᱟᱜᱚᱡᱽ ᱴᱟᱠᱟ᱾ ᱟᱹᱰᱤ ᱟᱭᱢᱟ ᱜᱩᱱᱢᱟᱱᱟᱣ ᱥᱟᱨᱦᱟᱣ ᱥᱟᱱᱟᱢ ᱛᱨᱤᱯᱩᱨᱟ ᱫᱤᱥᱚᱢ ᱨᱮᱱ ᱥᱟᱱᱟᱢ ᱠᱷᱮᱨᱣᱟᱞ ᱵᱚᱭᱦᱟ ᱢᱤᱥᱤ ᱥᱟᱶᱛᱮ ᱥᱟᱱᱟᱢ ᱨᱩᱥᱤᱠᱟ ᱠᱚ, ᱥᱟᱱᱟᱢ ᱜᱟᱹᱭᱱᱟᱹᱦᱟᱨ ᱠᱚ, ᱟᱹᱞᱤᱧᱟᱜ ᱚᱱᱛᱚᱨ ᱡᱤᱣᱤ ᱨᱮ ᱡᱟᱦᱟᱸ ᱢᱩᱜᱩᱫ ᱢᱩᱜᱩᱫ ᱫᱩᱸᱜᱩᱨ ᱫᱩᱸᱜᱩᱨ ᱡᱩᱞᱩᱜ ᱠᱟᱱ ᱛᱟᱦᱮᱸ ᱠᱟᱱᱟ, ᱚᱱᱟ ᱨᱟᱹᱥᱠᱟᱹ, ᱚᱱᱟ ᱞᱤᱧ ᱟᱬᱛᱤ ᱠᱮᱫᱟ ᱱᱩᱠᱩ ᱥᱟᱞᱟᱜ᱾ ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱱᱚᱣᱟ ᱫᱷᱟᱹᱨᱛᱤ ᱯᱩᱨᱤ ᱨᱮ ᱫᱩᱠ ᱡᱤᱭᱚᱱ ᱥᱩᱠ ᱡᱤᱭᱚᱱ ᱵᱟᱞᱮᱠᱟ᱾ ᱫᱩᱠ ᱡᱤᱭᱚᱱ ᱥᱩᱠ ᱡᱤᱭᱚᱱ ᱵᱟᱞᱮᱠᱟ᱾ ᱵᱚᱞᱮ ᱱᱚᱣᱟ ᱛᱤ ᱱᱚᱣᱟ ᱡᱟᱸᱜᱟ ᱨᱟᱦᱟᱝ ᱴᱟᱢᱵᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱛᱤ ᱱᱚᱣᱟ ᱡᱟᱸᱜᱟ ᱨᱟᱸᱜᱟ ᱛᱟᱸᱵᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱵᱟᱦᱟ ᱞᱮᱠᱟ ᱫᱩᱠ ᱡᱤᱭᱚᱱ ᱥᱩᱠ ᱡᱤᱭᱚᱱ ᱵᱟᱦᱟ ᱞᱮᱠᱟ᱾ ᱵᱚᱞᱮ ᱱᱚᱣᱟ ᱛᱤ ᱱᱚᱣᱟ ᱡᱟᱸᱜᱟ ᱨᱟᱸᱜᱟ ᱛᱟᱸᱵᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱵᱚᱞᱮ ᱱᱚᱣᱟ ᱛᱤ ᱱᱚᱣᱟ ᱡᱟᱸᱜᱟ ᱨᱟᱸᱜᱟ ᱛᱟᱸᱵᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱫᱷᱟᱹᱨᱛᱤ ᱯᱩᱨᱤ ᱨᱮ ᱫᱩᱠ ᱡᱤᱭᱚᱱ ᱥᱩᱠ ᱡᱤᱭᱚᱱ ᱵᱟᱦᱟ ᱞᱮᱠᱟ᱾ ᱫᱩᱠ ᱡᱤᱭᱚᱱ ᱥᱩᱠ ᱡᱤᱭᱚᱱ ᱵᱟᱦᱟ ᱞᱮᱠᱟ᱾ ᱱᱚᱣᱟ ᱛᱤ ᱱᱚᱣᱟ ᱡᱟᱸᱜᱟ ᱨᱟᱸᱜᱟ ᱛᱟᱸᱵᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱫᱷᱟᱹᱨᱛᱤ ᱯᱩᱨᱤ ᱨᱮ ᱫᱩᱠ ᱡᱤᱭᱚᱱ ᱥᱩᱠ ᱡᱤᱭᱚᱱ ᱵᱟᱦᱟ ᱞᱮᱠᱟ᱾ ᱫᱩᱠ ᱡᱤᱭᱚᱱ, ᱥᱚᱦᱚᱜ ᱡᱤᱭᱚᱱ ᱵᱟᱦᱟ ᱞᱮᱠᱟ᱾ ᱱᱚᱣᱟ ᱛᱤ, ᱱᱚᱣᱟ ᱡᱟᱸᱜᱟ ᱨᱟᱜ ᱛᱟᱯᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱛᱤ, ᱱᱚᱣᱟ ᱡᱟᱸᱜᱟ ᱨᱟᱜ ᱛᱟᱯᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱫᱷᱟᱹᱨᱛᱤ ᱯᱩᱨᱤ ᱨᱮ ᱫᱩᱠ ᱡᱤᱭᱚᱱ, ᱥᱩᱠ ᱡᱤᱭᱚᱱ ᱵᱟᱦᱟ ᱞᱮᱠᱟ᱾ ᱫᱩᱠ ᱡᱤᱭᱚᱱ, ᱥᱩᱠ ᱡᱤᱭᱚᱱ ᱵᱟᱦᱟ ᱞᱮᱠᱟ᱾ ᱱᱚᱣᱟ ᱛᱤ, ᱱᱚᱣᱟ ᱡᱟᱸᱜᱟ ᱨᱟᱜ ᱛᱟᱯᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱛᱤ, ᱱᱚᱣᱟ ᱡᱟᱸᱜᱟ ᱨᱟᱜ ᱛᱟᱯᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱱᱚᱣᱟ ᱛᱤ, ᱱᱚᱣᱟ ᱡᱟᱸᱜᱟ ᱨᱟᱜ ᱛᱟᱯᱟ ᱦᱚᱲᱢᱚ ᱵᱟᱦᱟ ᱞᱮᱠᱟ ᱢᱚᱥᱚᱫᱚᱜᱼᱟ᱾ ᱛᱚ, ᱛᱮᱦᱮᱧᱟᱜ ᱡᱟᱦᱟᱸ ᱯᱨᱳᱜᱨᱟᱢ ᱛᱟᱦᱮᱸ ᱠᱟᱱᱟ 25 ᱛᱟᱹᱨᱤᱠᱷ ᱨᱮᱱᱟᱜ, ᱱᱚᱣᱟ ᱫᱚ ᱱᱚᱰᱮ ᱜᱮ ᱛᱮᱦᱮᱧ ᱢᱩᱪᱟᱹᱫ ᱮᱱᱟ᱾ 3 ᱵᱟᱡᱟᱜ, ᱟᱨ ᱦᱚᱸᱜᱼᱚᱭ ᱠᱚ ᱡᱚᱢᱮᱫᱼᱟ ᱠᱚ, ᱧᱮᱞᱮᱫ ᱠᱚᱜᱮᱭᱟᱵᱚᱱ, ᱱᱚᱣᱟ ᱠᱚᱨᱮ ᱡᱚᱢ ᱠᱚᱠᱚ ᱫᱩᱲᱩᱵ ᱟᱠᱟᱱᱟ ᱠᱚ᱾ ᱟᱨ ᱚᱱᱟᱜᱮ ᱟᱹᱞᱤᱧ ᱦᱚᱸ ᱡᱟᱦᱟᱸ ᱯᱳᱭᱞᱳ ᱫᱤᱱ ᱨᱮ ᱡᱟᱦᱟᱸ ᱚᱲᱟᱜ ᱨᱮᱠᱚ ᱟᱹᱞᱤᱧ ᱠᱚ ᱟᱹᱜᱩ ᱟᱠᱟᱫ ᱞᱤᱧᱟᱹ, ᱢᱚᱦᱰᱟ ᱟᱠᱟᱫ ᱞᱤᱧᱟᱹ, ᱚᱱᱟ ᱚᱲᱟᱜ ᱨᱮ ᱟᱹᱞᱤᱧ ᱛᱮᱦᱮᱧ ᱫᱚᱞᱤᱧ ᱨᱩᱣᱟᱹᱲᱟ᱾ ᱚᱱᱟ ᱚᱲᱟᱜ ᱠᱷᱚᱱ ᱢᱚᱴᱟᱢᱩᱴᱤ ᱞᱟᱜᱽᱵᱷᱟᱜᱽ 30 ᱠᱤᱞᱳᱢᱤᱴᱟᱨ ᱞᱤᱧ ᱦᱮᱡ ᱟᱠᱟᱱᱟ, ᱚᱱᱟ ᱯᱨᱳᱜᱨᱟᱢ ᱡᱟᱦᱟᱸ ᱴᱷᱮᱱ ᱦᱩᱭᱩᱜ ᱠᱟᱱᱟ᱾ ᱟᱫᱚ ᱠᱟᱹᱴᱤᱡ ᱠᱷᱟᱨᱟᱯ ᱢᱟ ᱵᱩᱡᱷᱟᱹᱜ ᱠᱟᱱ ᱜᱮᱭᱟ, ᱟᱫᱚ ᱮᱱᱛᱮ ᱨᱮᱦᱚᱸ ᱪᱤᱠᱟᱹᱭᱟ, ᱫᱤᱥᱚᱢ ᱢᱟ ᱨᱩᱣᱟᱹᱲ ᱦᱩᱭᱩᱜ ᱜᱮᱭᱟ᱾ ᱪᱚᱞᱚ, ᱦᱮᱸ? ᱛᱚ, ᱦᱳᱭ, ᱟᱫᱚ ᱦᱟᱸᱰᱮ ᱞᱤᱧ ᱥᱟᱡᱟᱣ ᱦᱟᱛᱟᱲ᱾ ᱦᱳᱭ, ᱦᱳᱭ᱾ ᱛᱚ, ᱚᱲᱟᱜ ᱥᱮᱫ ᱜᱮᱭᱟ ᱥᱮ? ᱢᱩᱪᱟᱹᱫ ᱮᱱᱟ, ᱢᱩᱪᱟᱹᱫ ᱨᱮᱭᱟᱜ ᱵᱷᱤᱰᱤᱭᱳ ᱵᱚᱱ ᱧᱮᱞᱮᱜᱼᱟ, ᱱᱚᱰᱮᱱᱟᱜ ᱯᱨᱳᱜᱨᱟᱢ ᱢᱩᱪᱟᱹᱫ ᱨᱮᱱᱟᱜ᱾ ᱱᱚᱜᱼᱚ ᱱᱚᱝᱠᱟ᱾ ᱮᱠ ᱫᱚ ᱵᱟᱞᱟᱝ ᱟᱹᱜᱩ ᱠᱟᱫᱟ ᱦᱟᱸᱜ ᱱᱚᱣᱟ ᱨᱮᱱᱟᱜ᱾ ᱦᱟᱱᱛᱮ᱾ ᱧᱟᱢ ᱠᱮᱫᱟᱢ? ᱦᱚᱸ, ᱦᱳᱭ᱾ ᱦᱮᱸ, ᱴᱷᱤᱠ, ᱴᱷᱤᱠ, ᱴᱷᱤᱠ᱾ ᱥᱟᱭᱠᱮᱞ ᱤᱧ ᱟᱹᱜᱩ ᱠᱟᱜᱼᱟ, ᱟᱫᱚ ᱤᱧ ᱫᱚ ᱥᱟᱭᱠᱮᱞ ᱛᱮ ᱪᱟᱞᱟᱜ ᱦᱩᱭᱩᱜᱼᱟ᱾ ᱟᱪᱪᱷᱟ, ᱟᱪᱪᱷᱟ᱾ ᱠᱚᱭᱮᱠ ᱫᱤᱱ ᱢᱮᱱᱟᱜ ᱵᱮᱱ ᱜᱮᱭᱟ? ᱚᱱᱟ ᱫᱚ ᱥᱚᱢᱚᱭ ᱵᱟᱯᱮ ᱤᱫᱤᱭᱟ ᱛᱚ ᱚᱱᱛᱮ ᱟᱞᱮ ᱥᱮᱫ? ᱟᱫᱚ ᱚᱱᱟᱜᱮ ᱦᱟᱸᱜ ᱥᱚᱢᱵᱷᱚᱵᱚᱜᱼᱟ ᱥᱮ ᱵᱟᱭ ᱥᱚᱢᱵᱷᱚᱵᱚᱜᱼᱟ᱾ ᱜᱟᱯᱟ ᱚᱱᱟ ᱢᱟ ᱛᱷᱚᱲᱟ ᱥᱟᱺᱜᱤᱧ ᱜᱮᱭᱟ᱾ ᱥᱟᱭᱠᱮᱞ ᱵᱟᱝ ᱵᱮᱥ ᱜᱮᱭᱟ᱾ ᱥᱟᱭᱠᱮᱞ ᱠᱷᱟᱱ ᱯᱮ ᱦᱚᱲ ᱢᱤᱫᱴᱮᱡ ᱥᱟᱭᱠᱮᱞ ᱨᱮ ᱛᱟᱦᱮᱸ ᱠᱚᱜᱼᱟ ᱟᱨᱟᱢ ᱥᱮ᱾ ᱛᱷᱚᱲᱟ ᱵᱟᱹᱲᱤᱡ ᱧᱚᱜ ᱜᱮᱛᱤᱧᱟ ᱥᱟᱭᱠᱮᱞ ᱟᱫᱚ᱾ ᱧᱮᱞ ᱵᱟᱲᱟ ᱠᱟᱛᱮ ᱠᱤᱱ ᱪᱟᱞᱟᱣ ᱠᱚᱜᱼᱟ, ᱢᱟᱱᱮ᱾ ᱦᱮᱸ, ᱚᱱᱟᱜᱮ᱾ ᱵᱷᱤᱡᱤᱴ ᱞᱮᱠᱟ᱾ 10 ᱢᱤᱱᱤᱴ ᱥᱟᱭᱠᱮᱞ ᱧᱟᱢ ᱠᱷᱟᱱ ᱦᱩᱭ ᱠᱚᱜᱼᱟ᱾ ᱥᱟᱭᱠᱮᱞ ᱜᱮᱛᱚ᱾ ᱢᱩᱪᱟᱹᱫ ᱜᱮᱴ ᱨᱮᱞᱤᱧ ᱦᱮᱡ ᱮᱱᱟ᱾ ᱢᱮᱱ ᱜᱮᱴ ᱞᱤᱧ ᱯᱟᱨᱚᱢ ᱠᱮᱜᱼᱟ᱾ ᱟᱨ ᱥᱟᱱᱟᱢ ᱠᱚᱛᱮ ᱠᱚ ᱵᱤᱫᱟᱹᱭ ᱠᱟᱫ ᱞᱤᱧᱟ, ᱢᱮᱱ ᱠᱩᱞᱟᱹᱜᱼᱟ᱾ ᱡᱚᱛᱚ ᱦᱚᱲ ᱠᱚ ᱠᱚᱭᱚᱜ ᱠᱟᱫᱟ᱾ ᱱᱚᱜᱼᱚᱭ ᱧᱮᱞᱮᱫᱼᱟ ᱯᱮ, ᱵᱤᱫᱟᱹᱭ ᱞᱟᱹᱜᱤᱫ ᱟᱫᱚ ᱢᱩᱪᱟᱹᱫ ᱡᱟᱦᱟᱸ ᱞᱮᱠᱟ, ᱦᱤᱡᱩᱜ ᱵᱮᱱ ᱫᱮᱞᱟ᱾ ᱦᱤᱡᱩᱜ ᱵᱮᱱ ᱫᱮᱞᱟ ᱱᱚᱛᱮ ᱜᱮ᱾ ᱞᱟᱦᱟᱜ ᱵᱮᱱ᱾ ᱢᱩᱪᱟᱹᱫ ᱨᱮᱭᱟᱜ ᱵᱤᱫᱟᱹᱭ ᱨᱮᱱᱟᱜ᱾ ᱥᱳ ᱜᱟᱭᱥ, ᱛᱮᱦᱮᱧ 25ᱥᱮ ᱢᱮ 2025᱾ ᱛᱚ ᱛᱮᱦᱮᱧ ᱥᱟᱶᱛᱟ ᱮᱵᱷᱮᱱ ᱪᱮᱱᱮᱞ ᱛᱟᱞᱟᱛᱮ ᱡᱟᱦᱟᱸ ᱱᱮᱣᱛᱟ ᱜᱤᱨᱟᱹ ᱧᱟᱢ ᱞᱮᱱᱟ ᱛᱨᱤᱯᱩᱨᱟ ᱫᱤᱥᱚᱢ ᱠᱷᱚᱱᱟᱜ, ᱢᱮᱱᱫᱚ ᱱᱚᱰᱮ ᱥᱟᱱᱛᱟᱞ ᱢᱟᱹᱡᱷᱤ ᱯᱟᱨᱜᱟᱱᱟ ᱥᱚᱢᱢᱮᱞᱚᱱ ᱠᱚ ᱠᱚᱨᱟᱣ ᱠᱮᱜᱼᱟ᱾ ᱟᱫᱚ ᱚᱱᱟ ᱞᱟᱹᱜᱤᱫ ᱛᱮ ᱛᱮᱦᱮᱧ 25 ᱛᱟᱹᱨᱤᱠᱷ ᱟᱠᱚᱣᱟᱜ ᱢᱩᱪᱟᱹᱫ ᱮᱱᱟ ᱡᱟᱦᱟᱸ ᱯᱨᱳᱜᱨᱟᱢ, 24 ᱮᱱᱰ 25 ᱵᱟᱨ ᱫᱤᱱ ᱛᱟᱦᱮᱸ ᱠᱟᱱᱟ᱾ ᱛᱚ ᱯᱩᱭᱞᱩ ᱢᱟᱦᱟ ᱢᱟ ᱵᱷᱩᱯᱮᱱᱫᱨᱚ ᱜᱚᱢᱠᱮᱭᱟᱜ ᱚᱲᱟᱜ ᱨᱮᱞᱤᱧ ᱛᱟᱦᱮᱸ ᱠᱟᱱᱟ, ᱟᱨ ᱛᱮᱦᱮᱧ ᱡᱟᱦᱟᱸ ᱧᱤᱫᱟᱹ ᱞᱤᱧ ᱟᱸᱜᱟ ᱠᱮᱜᱼᱟ, ᱟᱨ ᱱᱤᱡᱮᱨ ᱚᱲᱟᱜ ᱨᱮ ᱞᱤᱧ ᱡᱟᱹᱯᱤᱫ ᱟᱸᱜᱟ ᱠᱮᱜᱼᱟ, ᱟᱨ ᱱᱟᱯᱟᱭ ᱛᱮ ᱵᱮᱥ ᱛᱮ ᱠᱳᱱᱳ ᱥᱚᱢᱚᱥᱥᱟ ᱵᱟᱝ ᱦᱩᱭ ᱠᱟᱱᱟ᱾ ᱚᱱᱟ ᱠᱷᱟᱹᱛᱤᱨ ᱱᱚᱰᱮ ᱦᱟᱸᱜ ᱟᱵᱚᱨᱮᱱ ᱜᱚᱢᱠᱮ ᱢᱮᱱᱟᱭᱟ, ᱢᱤᱫ ᱵᱟᱨ ᱠᱟᱛᱷᱟ ᱵᱚᱱ ᱨᱚᱲ ᱦᱚᱪᱚᱭᱮᱭᱟ᱾ ᱟᱨ ᱛᱮᱦᱮᱧ ᱱᱚᱣᱟ ᱚᱲᱟᱜ ᱨᱮᱜᱮ ᱛᱟᱦᱮᱸ ᱦᱩᱭ ᱞᱮᱱᱟ᱾ ᱱᱚᱣᱟ ᱡᱟᱦᱟᱸ ᱟᱛᱳ ᱧᱩᱛᱩᱢ ᱠᱟᱱᱟ, ᱱᱚᱣᱟ ᱫᱚ ᱦᱩᱭᱩᱜ ᱠᱟᱱᱟ ᱢᱤᱴᱱᱟ ᱪᱷᱚᱲᱟ, ᱡᱟᱦᱟᱸ ᱫᱚ ᱛᱨᱤᱯᱩᱨᱟ ᱯᱚᱱᱚᱛ ᱠᱷᱚᱭ ᱰᱤᱥᱴᱨᱤᱠᱴ ᱨᱮᱱᱟᱜ ᱢᱤᱴᱱᱟ ᱪᱷᱚᱲᱟ ᱟᱛᱳ᱾ ᱛᱚ ᱜᱚᱢᱠᱮ, ᱢᱟᱥᱮ, ᱛᱮᱦᱮᱧ ᱱᱚᱣᱟ ᱢᱤᱴᱱᱟ ᱪᱷᱚᱲᱟ ᱟᱛᱳ ᱨᱮ ᱱᱚᱝᱠᱟᱱ ᱯᱨᱳᱜᱨᱟᱢ ᱯᱮ ᱥᱟᱯᱲᱟᱣ ᱠᱮᱜᱼᱟ ᱟᱨ ᱟᱹᱞᱤᱧ ᱟᱵᱮᱱᱟᱜ ᱚᱲᱟᱜ ᱨᱮᱞᱤᱧ ᱛᱟᱦᱮᱸᱭᱮᱱᱟ᱾ ᱚᱠᱟ ᱞᱮᱠᱟ ᱵᱮᱱ ᱟᱹᱭᱠᱟᱹᱣ ᱠᱮᱜᱼᱟ, ᱚᱠᱟ ᱞᱮᱠᱟ ᱵᱮᱱ ᱵᱩᱡᱽ ᱠᱮᱜᱼᱟ? ᱟᱹᱞᱤᱧ ᱢᱟ ᱥᱟᱺᱜᱤᱧ ᱫᱤᱥᱚᱢ ᱨᱮᱱ ᱦᱚᱲ, ᱢᱤᱫ ᱵᱟᱨ ᱠᱟᱛᱷᱟ᱾ ᱟᱞᱮ ᱫᱚ ᱢᱟᱱᱮ ᱟᱵᱮᱱ ᱴᱷᱮᱱ ᱦᱮᱡ ᱠᱟᱛᱮ ᱟᱞᱮ ᱚᱲᱟᱜ ᱨᱮᱯᱮ ᱛᱟᱦᱮᱸᱭᱮᱱᱟ, ᱟᱞᱮ ᱤᱱᱟᱹᱜ ᱜᱟᱡ ᱟᱵᱮᱱ ᱠᱮ ᱢᱟᱱ ᱥᱚᱱᱢᱟᱱ ᱞᱮ ᱮᱢ ᱫᱟᱲᱮᱭᱟᱫᱟ ᱥᱮ ᱵᱟᱞᱮ ᱫᱟᱲᱮᱭᱟᱜ ᱞᱮ, ᱚᱱᱟ ᱫᱚ ᱤᱱᱟᱹᱜ ᱟᱞᱮ ᱫᱚ ᱤᱭᱟᱹ ᱵᱟᱞᱮ ᱟᱴᱠᱟᱨ ᱠᱮᱜᱼᱟ᱾ ᱟᱵᱮᱱ ᱡᱮ ᱟᱞᱮ ᱚᱸᱰᱮ ᱠᱷᱩᱥᱤ ᱠᱟᱛᱮ ᱵᱮᱱ ᱛᱟᱦᱮᱸᱭᱮᱱᱟ, ᱚᱱᱟᱜᱮ ᱟᱞᱮᱭᱟᱜ ᱢᱟᱱᱮ ᱚᱱᱮᱠ ᱵᱷᱟᱹᱞᱤ ᱦᱩᱭᱱᱟ᱾ ᱛᱚ ᱛᱮᱦᱮᱧ ᱧᱤᱫᱟᱹ ᱱᱚᱣᱟ ᱚᱲᱟᱜ ᱯᱚᱨᱤᱵᱟᱨ ᱞᱤᱧ ᱛᱟᱦᱮᱸ ᱠᱟᱱᱟ, ᱟᱨ ᱱᱚᱰᱮ ᱱᱩᱠᱤᱱ ᱧᱮᱞᱮᱫ ᱠᱤᱱᱟ ᱥᱟᱢᱤ ᱥᱛᱨᱤ, ᱟᱹᱠᱤᱱ ᱜᱮ ᱢᱮᱱᱟᱜ ᱠᱤᱱᱟ᱾ ᱟᱨ ᱱᱩᱠᱤᱱᱟᱜ ᱚᱲᱟᱜ ᱠᱟᱱ ᱜᱮᱭᱟ ᱱᱚᱣᱟ ᱫᱚ, ᱱᱚᱰᱮ ᱢᱤᱫ ᱧᱤᱫᱟᱹ ᱞᱤᱧ ᱛᱟᱦᱮᱸᱭᱮᱱᱟ᱾ ᱟᱨ ᱱᱚᱰᱮ ᱠᱷᱚᱱ ᱜᱮ ᱦᱟᱸᱜ ᱱᱚᱜᱼᱚᱭ ᱥᱟᱹᱛ, ᱚᱱᱟ ᱯᱨᱳᱜᱨᱟᱢ ᱮᱱᱟᱱ ᱡᱟᱦᱟᱸ ᱥᱟᱹᱛ, ᱚᱱᱟ ᱥᱟᱹᱛ ᱨᱮᱜᱮ ᱦᱟᱸᱜ ᱱᱚᱰᱮ ᱠᱷᱚᱱ ᱫᱚ ᱟᱫᱚ ᱵᱤᱫᱟᱹᱭ ᱞᱤᱧ ᱦᱟᱛᱟᱣᱟ᱾ ᱟᱨ ᱱᱚᱣᱟ ᱠᱷᱳᱣᱟᱭ ᱰᱤᱥᱴᱨᱤᱠᱴ ᱨᱮᱜᱮ ᱛᱟᱦᱮᱱᱟᱞᱤᱧ ᱛᱮᱦᱮᱧ ᱧᱤᱫᱟᱹ ᱫᱚ, ᱢᱮᱱᱠᱷᱟᱱ ᱦᱟᱸᱜ ᱚᱱᱟ ᱫᱚ ᱟᱨᱚ ᱢᱤᱫᱴᱮᱱ ᱮᱴᱟᱜ ᱴᱚᱞᱟ ᱠᱟᱱᱟ, ᱮᱴᱟᱜ ᱟᱛᱳ ᱠᱟᱱᱟ᱾ ᱛᱚ ᱱᱚᱰᱮ ᱠᱷᱚᱱ ᱫᱚ ᱦᱟᱸᱜ ᱱᱤᱛᱚᱜ ᱜᱮ ᱵᱤᱫᱟᱹᱭ ᱞᱤᱧ ᱦᱟᱛᱟᱣᱟ᱾ ᱟᱨ ᱦᱮᱸ, ᱤᱱᱟᱹᱜᱮ ᱛᱮᱦᱮᱧᱟᱜ ᱵᱞᱚᱜ ᱫᱚ ᱦᱟᱸᱜ ᱵᱟᱭᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱟᱭᱢᱟ ᱡᱟᱭᱜᱟ ᱨᱮ ᱟᱹᱞᱤᱧ ᱢᱟᱠᱚ ᱤᱫᱤ ᱞᱟᱹᱜᱤᱫ ᱠᱚ ᱢᱮᱱᱮᱫᱼᱟ, ᱟᱫᱚ ᱮᱱᱠᱷᱟᱱ ᱦᱟᱸᱜ ᱡᱩᱫᱤ ᱟᱨᱦᱚᱸ ᱞᱤᱧ ᱪᱟᱞᱟᱜ ᱠᱟᱱᱟ, ᱮᱱᱠᱷᱟᱱ ᱦᱟᱸᱜ ᱵᱞᱚᱜ ᱠᱚᱱᱴᱤᱱᱤᱭᱩ ᱛᱟᱦᱮᱱᱟ, ᱟᱨ ᱵᱟᱝᱠᱷᱟᱱ ᱦᱟᱸᱜ ᱱᱚᱰᱮ ᱜᱮᱵᱚ ᱢᱩᱪᱟᱹᱫ ᱛᱟᱦᱮᱱᱟ᱾ ᱦᱳᱭ, ᱛᱚ ᱴᱷᱤᱠᱟ, ᱱᱚᱰᱮ ᱡᱟᱦᱟᱸ ᱚᱲᱟᱜ ᱨᱮᱱ ᱵᱚᱭᱦᱟ ᱞᱮᱠᱟ ᱥᱮ ᱚᱲᱟᱜ ᱨᱮᱱ ᱫᱟᱫᱟ ᱦᱤᱞᱤ ᱞᱮᱠᱟ ᱡᱟᱦᱟᱸ ᱞᱤᱧ ᱛᱟᱦᱮᱸ ᱫᱟᱲᱮᱭᱟᱜ ᱱᱩᱠᱤᱱᱟᱜ ᱚᱲᱟᱜ ᱨᱮ, ᱚᱱᱟ ᱞᱟᱹᱜᱤᱫ ᱱᱚᱣᱟ ᱥᱟᱶᱛᱟ ᱮᱵᱷᱮᱱ ᱠᱷᱚᱡ ᱥᱮ ᱥᱟᱶᱛᱟ ᱮᱵᱷᱮᱱ ᱵᱞᱚᱜ ᱠᱷᱚᱱᱟᱜ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱞᱤᱧ ᱪᱟᱞ ᱟᱹᱠᱤᱱᱟ᱾ ᱦᱟᱯᱮᱱ ᱫᱟᱨᱟᱢ ᱱᱚᱝᱠᱟ ᱥᱟᱱᱛᱟᱲ ᱧᱩᱢ ᱞᱮᱱᱠᱷᱟᱱ ᱜᱮ ᱡᱟᱦᱟᱸ ᱯᱮᱲᱟ ᱞᱮᱠᱟ ᱥᱮ ᱱᱤᱡᱮᱨᱮᱱ ᱦᱚᱲ ᱞᱮᱠᱟ ᱠᱟᱛᱮᱫ ᱠᱚ ᱱᱚᱰᱮ ᱡᱚᱢ ᱧᱩ ᱠᱟᱛᱮ ᱜᱤᱛᱤᱡ ᱫᱩᱲᱩᱵ ᱠᱟᱛᱮ ᱞᱤᱧ ᱛᱟᱦᱮᱸ ᱫᱟᱲᱮᱭᱟᱫᱟ, ᱱᱚᱣᱟ ᱟᱹᱰᱤ ᱨᱟᱹᱥᱠᱟᱹ᱾ ᱟᱨ ᱡᱟᱦᱟᱸ ᱫᱤᱥᱚᱢ ᱨᱮᱜᱮ, ᱡᱟᱦᱟᱸ ᱱᱟᱠᱷᱟ ᱨᱮᱜᱮ ᱟᱵᱚ ᱥᱟᱱᱛᱟᱲ ᱵᱚᱱ ᱛᱟᱦᱮᱱ ᱢᱟ, ᱱᱚᱝᱠᱟ ᱜᱮ ᱥᱟᱹᱜᱟᱹᱭ ᱛᱟᱦᱮᱱ ᱛᱟᱵᱚᱱ ᱢᱟ, ᱱᱚᱝᱠᱟ ᱜᱮ ᱥᱮᱵᱟ ᱥᱮᱨᱣᱟ ᱛᱟᱦᱮᱱ ᱢᱟ, ᱥᱟᱹᱜᱩᱱ ᱞᱚᱴᱟ ᱫᱟᱜ ᱟᱛᱮᱫ ᱟᱛᱟᱝ ᱫᱟᱨᱟᱢ᱾ ᱟᱨ ᱱᱤᱛᱚᱜ ᱢᱚᱡᱽ ᱜᱮ ᱵᱮᱥ ᱥᱟᱺᱦᱤᱡ ᱟᱹᱞᱤᱧ ᱠᱤᱱ ᱵᱤᱫᱟᱹᱭᱮᱫ ᱞᱤᱧᱟᱹ ᱠᱚ᱾ ᱟᱨ ᱱᱚᱰᱮ ᱚᱱᱟ ᱞᱟᱹᱜᱤᱫ ᱛᱮ ᱱᱚᱰᱮ ᱦᱚᱸ ᱟᱭᱢᱟ ᱜᱟᱱ ᱢᱮᱱᱟᱜ ᱠᱚᱣᱟ ᱟᱵᱚᱨᱮᱱ ᱵᱚᱭᱦᱟ ᱛᱟᱠᱚ, ᱟᱵᱚᱨᱮᱱ ᱢᱤᱥᱨᱟ ᱠᱚ, ᱥᱟᱶᱛᱮ ᱱᱚᱰᱮ ᱜᱚᱲᱚᱢ ᱦᱚᱸ ᱢᱮᱱᱟᱭᱟ᱾ ᱛᱚ ᱴᱷᱤᱠ ᱜᱮᱭᱟ, ᱯᱷᱤᱨ ᱪᱚᱞᱚ, ᱛᱟᱭᱚᱢ ᱫᱟᱨᱟᱢ ᱵᱚᱱ ᱧᱟᱯᱟᱢᱟ, ᱟᱨᱚ ᱵᱮᱥ ᱵᱚᱱ ᱛᱟᱦᱮᱱ ᱠᱷᱟᱱ ᱱᱤᱦᱟᱹᱛ ᱵᱚᱱ ᱦᱤᱡᱩᱜᱼᱟ ᱱᱚᱣᱟ ᱛᱨᱤᱯᱩᱨᱟ ᱫᱤᱥᱚᱢ᱾